ᱟᱞᱮᱭᱟᱜ ᱵᱷᱟᱥᱟ, ᱟᱞᱮᱭᱟᱜ ᱨᱚᱲ, ᱟᱞᱮᱭᱟᱜ ᱟᱲᱟᱝ, ᱟᱞᱮᱭᱟᱜ ᱵᱷᱟᱥᱟ, ᱟᱞᱮᱭᱟᱜ ᱦᱟᱥᱟ᱾ ᱟᱨ ᱱᱚᱣᱟ ᱠᱷᱟᱹᱛᱤᱨ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱦᱚᱴᱚ ᱟᱠᱟᱫ ᱛᱟᱵᱚᱱᱟ, ᱩᱱᱤ ᱢᱤᱫᱴᱟᱝ ᱫᱩᱨᱱᱟᱢ ᱚᱸᱰᱮ ᱠᱟᱹᱴᱤᱡ ᱠᱷᱟᱨᱟᱯ ᱵᱩᱡᱷᱟᱹᱜ ᱠᱟᱱᱟ᱾ ᱥᱮ ᱜᱚᱢᱠᱮ, ᱪᱮᱫ ᱞᱮᱠᱟ ᱠᱷᱟᱨᱟᱯ? ᱟᱨ ᱱᱚᱣᱟ ᱞᱟᱹᱜᱤᱫ ᱛᱮᱫᱚ ᱜᱚᱴᱟ ᱫᱤᱥᱚᱢ ᱡᱟᱦᱟᱸ ᱞᱤᱧ ᱫᱟᱬᱟ ᱠᱮᱫᱟ, ᱟᱹᱞᱤᱧ ᱢᱤᱫ ᱡᱟᱭᱜᱟ ᱨᱮ ᱫᱟᱬᱟ ᱠᱚᱫᱚ ᱵᱟᱝ ᱠᱟᱱᱟ᱾ ᱵᱤᱦᱟᱨ, ᱵᱮᱝᱜᱚᱞ, ᱩᱲᱤᱥᱥᱟ, ᱟᱥᱟᱢ, ᱱᱮᱯᱟᱞ, ᱵᱷᱩᱴᱟᱱ, ᱵᱟᱝᱞᱟᱫᱮᱥ, ᱫᱮᱥ ᱵᱤᱫᱮᱥ ᱞᱤᱧ ᱪᱟᱞᱟᱜ ᱠᱟᱱᱟ᱾ ᱡᱟᱦᱟᱸ ᱛᱤᱱᱟᱹᱜ ᱢᱚᱱᱛᱨᱤ ᱵᱟᱠᱚ ᱫᱟᱬᱟ ᱟᱠᱟᱫ, ᱚᱱᱟ ᱠᱷᱚᱱ ᱵᱟᱹᱲᱛᱤ ᱟᱹᱞᱤᱧ ᱫᱟᱬᱟ ᱟᱠᱟᱫᱟ᱾ ᱠᱟᱛᱷᱟ ᱢᱟ ᱵᱟᱨᱟᱵᱟᱨᱤᱜ ᱠᱟᱱᱟ, ᱵᱟᱨᱟᱵᱟᱨᱤᱜ ᱠᱟᱱᱟ, ᱢᱮᱱᱠᱷᱟᱱ ᱡᱚᱛᱚ ᱥᱟᱱᱛᱟᱲ ᱵᱷᱟᱥᱟ ᱛᱮᱠᱚ ᱨᱚᱲᱟ᱾ ᱚᱱᱟᱜᱮ ᱢᱟᱭᱟ, ᱚᱱᱟᱜᱮ᱾ ᱛᱚ ᱦᱟᱭ ᱜᱟᱛᱮ ᱠᱚ, ᱱᱚᱣᱟ ᱱᱟᱯᱟᱭ ᱰᱟᱦᱟᱨ ᱤᱭᱩᱴᱩᱵᱽ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱮᱢᱚᱱ ᱥᱮᱨᱚᱠᱚᱢ ᱢᱤᱫᱴᱟᱝ, ᱡᱟᱦᱟᱸᱭ ᱫᱚ ᱜᱚᱴᱟ ᱫᱩᱱᱤᱭᱟᱹ ᱫᱤᱥᱚᱢ ᱨᱮᱱ ᱦᱚᱲ ᱯᱮ ᱧᱮᱞ ᱟᱠᱟᱫᱮᱭᱟ, ᱡᱟᱦᱟᱸᱭ ᱫᱚ ᱜᱚᱴᱟ ᱫᱩᱱᱤᱭᱟᱹ ᱫᱤᱥᱚᱢ ᱨᱮᱱ ᱠᱚᱢᱮᱰᱤᱭᱟᱱ ᱥᱴᱟᱨ ᱠᱟᱱᱟᱭ, ᱡᱟᱦᱟᱸᱭ ᱫᱚ ᱡᱟᱛᱨᱟ ᱯᱟᱹᱴᱤ ᱠᱟᱱᱟᱭ, ᱡᱟᱦᱟᱸᱭ ᱫᱚ ᱟᱹᱰᱤ ᱫᱤᱱ ᱠᱷᱚᱱ ᱯᱮ ᱧᱮᱞ ᱟᱠᱟᱫᱮᱭᱟ ᱯᱷᱤᱞᱢ ᱡᱚᱜᱚᱛ ᱨᱮ ᱥᱮ ᱵᱳᱭ ᱨᱮ ᱟᱹᱰᱤ ᱥᱮᱫᱟᱭ ᱠᱷᱚᱱᱟᱜ, ᱟᱨ ᱟᱹᱰᱤ ᱢᱟᱨᱮ ᱠᱚᱢᱮᱰᱤᱭᱟᱱ, ᱟᱹᱰᱤ ᱵᱷᱟᱹᱜᱤ ᱠᱚᱢᱮᱰᱤᱭᱟᱱ ᱥᱴᱟᱨ ᱠᱟᱱᱟᱭ᱾ ᱩᱱᱤ ᱫᱚ ᱥᱟᱱᱟᱢ ᱦᱚᱲ ᱯᱮ ᱧᱮᱞ ᱟᱠᱟᱫᱮ ᱜᱮᱭᱟ᱾ ᱛᱚ ᱩᱱᱤ ᱜᱮ ᱛᱮᱦᱮᱧ ᱫᱚᱧ ᱩᱫᱩᱜ ᱟᱯᱮᱭᱟ, ᱩᱱᱤ ᱥᱟᱛᱮ ᱪᱮᱫ ᱞᱮᱠᱟ ᱜᱟᱞᱢᱟᱨᱟᱣ ᱦᱩᱭᱩᱜᱼᱟ ᱟᱨ ᱟᱵᱚ ᱥᱟᱱᱛᱟᱲ ᱥᱚᱢᱟᱡᱽ ᱵᱟᱵᱚᱫ ᱛᱮ ᱛᱤᱱᱟᱹᱜ ᱱᱟᱯᱟᱭ ᱠᱟᱛᱷᱟᱭ ᱨᱚᱲ ᱦᱚᱪᱚ ᱟᱠᱟᱫᱟ, ᱛᱤᱱᱟᱹᱜ ᱵᱷᱟᱹᱜᱤ ᱠᱟᱛᱷᱟᱭ ᱨᱚᱲ ᱦᱚᱪᱚ ᱟᱠᱟᱫᱟ, ᱡᱟᱛᱮ ᱟᱵᱚ ᱥᱟᱱᱛᱟᱲ ᱥᱚᱢᱟᱡᱽ ᱵᱟᱧᱪᱟᱜ ᱢᱟ, ᱚᱱᱠᱟᱱ ᱠᱟᱛᱷᱟ ᱟᱹᱰᱤ ᱪᱚᱨᱚᱠ ᱠᱟᱛᱷᱟᱭ ᱨᱚᱲ ᱦᱚᱪᱚ ᱟᱠᱟᱫᱟ, ᱡᱟᱦᱟᱸ ᱫᱚ ᱚᱞ ᱪᱤᱠᱤ ᱵᱟᱵᱚᱫ ᱛᱮ, ᱡᱟᱦᱟᱸ ᱫᱚ ᱪᱟᱹᱞᱩᱜ ᱠᱟᱱᱟ ᱱᱚᱣᱟ ᱡᱷᱟᱲᱠᱷᱚᱸᱰ ᱥᱟᱱᱛᱟᱞᱤ ᱯᱟᱨᱜᱟᱱᱟ ᱨᱮ ᱧᱮᱞᱚᱜᱚᱜ ᱠᱟᱱᱟ, ᱡᱟᱦᱟᱸ ᱫᱚ ᱚᱞ ᱪᱤᱠᱤ ᱠᱤᱪᱷᱩᱜᱟᱱ ᱥᱟᱱᱛᱟᱲ ᱠᱚ ᱵᱤᱨᱳᱫᱮᱜᱼᱟ ᱟᱨ ᱟᱭᱢᱟ ᱜᱟᱱ ᱥᱟᱱᱛᱟᱲ ᱠᱚ ᱥᱟᱯᱳᱨᱴᱮᱜᱼᱟ ᱚᱞ ᱪᱤᱠᱤ᱾ ᱩᱱᱠᱩ ᱫᱚᱠᱚ ᱢᱮᱱ ᱦᱚᱪᱚᱭᱮᱜᱼᱟ ᱡᱟᱦᱟᱸ ᱫᱚ ᱫᱮᱵᱽᱱᱟᱜᱽᱨᱤ ᱚᱠᱠᱷᱚᱨ ᱛᱮᱜᱮ ᱚᱸᱰᱮ ᱡᱷᱟᱲᱠᱷᱚᱸᱰ ᱥᱟᱱᱛᱟᱲᱤ ᱯᱟᱨᱜᱟᱱᱟ ᱨᱮᱫᱚ ᱡᱮᱢᱚᱱ ᱦᱩᱭᱩᱜ ᱞᱟᱹᱠᱛᱤ ᱠᱟᱱᱟ ᱥᱮ ᱵᱮᱱᱟᱜ ᱫᱚᱨᱠᱟᱨ ᱠᱟᱱᱟ᱾ ᱟᱫᱚ ᱚᱱᱟ ᱵᱟᱵᱚᱫ ᱛᱮ ᱡᱟᱦᱟᱸ ᱫᱚᱵᱚᱱ ᱢᱮᱛᱟᱭ ᱠᱟᱱ ᱵᱤᱠᱨᱚᱢ ᱢᱟᱨᱟᱱᱰᱤ ᱜᱚᱢᱠᱮ, ᱩᱱᱤ ᱠᱤᱪᱷᱩ ᱤᱱᱴᱟᱨᱵᱷᱤᱭᱩ ᱦᱩᱭ ᱠᱟᱱᱟ᱾ ᱟᱫᱚ ᱟᱹᱰᱤ ᱱᱟᱯᱟᱭ ᱱᱟᱯᱟᱭ ᱠᱟᱛᱷᱟᱭ ᱨᱚᱲ ᱠᱟᱫᱟ ᱚᱱᱟ ᱵᱟᱵᱚᱫ ᱛᱮ᱾ ᱫᱮᱞᱟ ᱛᱚᱵᱮ ᱚᱱᱟ ᱵᱚᱱ ᱧᱮᱞ ᱠᱟᱜ ᱜᱮ᱾ ᱚᱱᱟ ᱞᱟᱹᱜᱤᱫ ᱥᱟᱱᱟᱢ ᱠᱚᱜᱮ ᱮᱛᱚᱦᱚᱵ ᱠᱷᱚᱱ ᱢᱩᱪᱟᱹᱫ ᱛᱚᱠᱚ ᱧᱮᱞ ᱛᱟᱵᱚᱱ ᱯᱮ᱾ ᱡᱟᱦᱟᱸᱭ ᱠᱚ ᱟᱵᱚ ᱥᱟᱱᱛᱟᱲ ᱡᱟᱱᱟᱢ ᱟᱲᱟᱝ ᱵᱚᱱ ᱫᱩᱞᱟᱹᱲᱟᱜᱼᱟ, ᱚᱞᱪᱤᱠᱤ ᱵᱚᱱ ᱫᱩᱞᱟᱹᱲᱟᱜᱼᱟ, ᱚᱞᱪᱤᱠᱤ ᱯᱟᱹᱨᱥᱤ ᱥᱮ ᱡᱟᱱᱟᱢ ᱟᱲᱟᱝ ᱵᱟᱧᱪᱟᱣ ᱥᱟᱱᱟᱭᱮᱫ ᱵᱚᱱᱟ, ᱩᱱᱠᱩ ᱠᱚᱫᱚ ᱱᱤᱦᱟᱹᱛ ᱮᱛᱚᱦᱚᱵ ᱠᱷᱚᱱᱟᱜ ᱢᱩᱪᱟᱹᱫ ᱛᱚᱠᱚ ᱧᱮᱞ ᱨᱮ ᱛᱟᱦᱮᱱ ᱛᱟᱵᱚᱱ ᱯᱮ᱾ ᱛᱚ ᱫᱮᱞᱟ ᱛᱚᱵᱮ ᱚᱱᱟ ᱵᱷᱤᱰᱤᱭᱳ ᱵᱚᱱ ᱧᱮᱞ ᱤᱫᱤ ᱞᱮᱜᱮ᱾ ᱚᱱᱟ ᱢᱟᱲᱟᱝ ᱨᱮ ᱤᱧᱟᱹᱜ ᱩᱯᱨᱩᱢᱤᱧ ᱞᱟᱹᱭᱫᱟ, ᱨᱟᱡᱽᱠᱩᱢᱟᱨ ᱦᱮᱢᱵᱨᱚᱢ ᱠᱟᱱ ᱛᱤᱧᱟᱹ, ᱟᱨ ᱵᱤᱠᱨᱚᱢ ᱢᱟᱨᱟᱱᱰᱤ ᱴᱷᱚᱯᱚᱝ ᱴᱩᱰᱩᱣᱟᱜ ᱤᱱᱴᱟᱨᱵᱷᱤᱭᱩ ᱵᱚᱱ ᱧᱮᱞ ᱛᱟᱭᱟ᱾ ᱛᱚᱵᱮ ᱫᱮᱞᱟ ᱛᱚᱵᱮ᱾ ᱴᱷᱚᱯᱚᱝ ᱫᱟ, ᱟᱨᱚ ᱨᱩᱞ ᱨᱮᱱᱟᱜ ᱫᱚ ᱪᱟᱞᱟᱣᱮᱱᱟ᱾ ᱟᱨ ᱴᱷᱚᱯᱚᱝ ᱫᱟ, ᱱᱤᱛᱚᱜ ᱟᱨ ᱚᱠᱟ ᱠᱚᱨᱮ ᱯᱨᱳᱜᱨᱟᱢ ᱢᱮᱱᱟᱜ ᱛᱟᱯᱮᱭᱟ ᱱᱚᱝᱠᱟ? ᱟᱪᱪᱷᱟ, ᱢᱮᱱᱟᱜ ᱛᱟᱭᱟ 20 ᱛᱟᱹᱨᱤᱠᱷ ᱨᱮᱱᱟᱜ ᱟᱨ ᱦᱳᱭ, ᱦᱳᱭ, ᱚᱞᱪᱤᱠᱤ᱾ ᱟᱪᱪᱷᱟ, ᱟᱪᱪᱷᱟ, ᱟᱨ ᱚᱞᱪᱤᱠᱤ ᱵᱟᱨᱮᱛᱮ ᱵᱟᱝ? ᱟᱪᱪᱷᱟ, ᱚᱱᱮ ᱡᱟᱦᱟᱸ ᱠᱚ ᱢᱮᱱ ᱦᱚᱪᱚᱭᱮᱫᱟ, ᱡᱟᱦᱟᱸ ᱫᱚ ᱫᱮᱵᱽᱱᱟᱜᱚᱨᱤ ᱛᱮ ᱡᱷᱟᱲᱠᱷᱚᱸᱰ ᱨᱮ ᱯᱟᱹᱨᱥᱤ ᱫᱚ ᱦᱩᱭᱩᱜ ᱫᱚᱨᱠᱟᱨ ᱠᱟᱱᱟ, ᱟᱫᱚ ᱚᱱᱟᱜᱮ ᱟᱵᱮᱱᱟᱜ ᱢᱮᱱ ᱪᱮᱫ ᱠᱟᱱᱟ ᱡᱮ ᱚᱞᱪᱤᱠᱤ ᱯᱟᱹᱨᱥᱤ ᱫᱚ ᱦᱩᱭᱩᱜ ᱫᱚᱨᱠᱟᱨ ᱥᱮ ᱫᱮᱵᱽᱱᱟᱜᱚᱨᱤ ᱯᱟᱹᱨᱥᱤ ᱛᱮ ᱥᱟᱱᱛᱟᱲᱤ ᱯᱟᱲᱦᱟᱜ ᱦᱩᱭᱩᱜ ᱫᱚᱨᱠᱟᱨ? ᱟᱵᱚᱣᱟᱜ ᱫᱚ ᱡᱟᱦᱟᱸ ᱠᱟᱱᱟ, ᱡᱟᱦᱟᱸ 1925 ᱨᱮ ᱡᱚᱠᱷᱚᱱ ᱨᱚᱜᱷᱩᱱᱟᱛᱷ ᱢᱩᱨᱢᱩᱭ ᱚᱞ ᱟᱠᱟᱫ ᱛᱟᱵᱚᱱᱟ, ᱚᱱᱟ ᱫᱚ ᱟᱵᱚᱣᱟᱜ ᱞᱤᱯᱤ ᱡᱟᱦᱟᱸ ᱠᱟᱱᱟ, ᱚᱱᱟ ᱫᱚ ᱚᱞᱪᱤᱠᱤ᱾ ᱚᱱᱟ ᱞᱤᱯᱤ ᱛᱮᱜᱮ ᱵᱚ ᱯᱟᱲᱦᱟᱣ ᱞᱮᱠᱷᱟᱱ ᱱᱟᱯᱟᱭᱚᱜᱼᱟ᱾ ᱚᱱᱟ ᱞᱤᱯᱤ ᱛᱮ ᱯᱟᱲᱦᱟᱣ ᱞᱮᱠᱷᱟᱱ ᱢᱮᱱᱠᱷᱟᱱ ᱵᱟᱭ ᱜᱟᱱᱚᱜᱼᱟ᱾ ᱪᱮᱫᱟᱜ ᱥᱮ ᱡᱟᱦᱟᱸᱭ ᱠᱚ ᱵᱤᱨᱳᱫᱷ ᱟᱠᱟᱫᱟ, ᱩᱱᱠᱩ ᱫᱚ ᱦᱤᱱᱫᱤ ᱛᱮ ᱵᱟᱠᱚ ᱨᱚᱲᱮᱫᱼᱟ, ᱫᱮᱵᱽᱱᱟᱜᱚᱨᱤ ᱛᱮ ᱵᱟᱠᱚ ᱨᱚᱲᱮᱫᱼᱟ, ᱩᱱᱠᱩ ᱫᱚ ᱥᱟᱱᱛᱟᱲ ᱛᱮᱜᱮ ᱨᱚᱲ ᱠᱟᱛᱮ ᱠᱚ ᱢᱮᱛᱟ ᱵᱚᱱ ᱠᱟᱱᱟ ᱠᱚ ᱢᱮᱱᱛᱮ ᱵᱟᱝ, ᱱᱚᱣᱟ ᱫᱚ ᱫᱮᱵᱽᱱᱟᱜᱚᱨᱤ ᱛᱮ ᱯᱟᱲᱦᱟᱜᱼᱟ, ᱵᱟᱠᱷᱟᱱ ᱨᱳᱢᱟᱱ ᱞᱤᱯᱤ ᱛᱮ ᱯᱟᱲᱦᱟᱜᱼᱟ᱾ ᱴᱷᱤᱠ ᱜᱮᱭᱟ, ᱩᱱᱠᱩ ᱴᱷᱮᱱ ᱠᱷᱚᱱ ᱱᱤᱭᱟᱹ ᱠᱷᱚᱡᱚᱜ ᱠᱟᱱᱟ, ᱟᱯᱮ ᱦᱚᱸ ᱵᱟᱯᱮ ᱠᱩᱥᱤᱭᱟᱜ ᱠᱟᱱᱟ, ᱚᱸᱰᱮ ᱜᱮ ᱛᱟᱦᱮᱱ ᱯᱮ, ᱢᱮᱱᱠᱷᱟᱱ ᱟᱞᱮ ᱡᱟᱦᱟᱸ ᱚᱞᱪᱤᱠᱤ ᱵᱷᱟᱥᱟ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫᱟ, ᱢᱟᱱᱮ ᱚᱱᱟ ᱫᱚ ᱡᱟᱱᱟᱢ ᱵᱷᱟᱥᱟ ᱠᱟᱱ ᱛᱟᱵᱚᱱᱟ᱾ ᱩᱱᱤᱭᱟᱜ ᱟᱲᱟᱝ ᱡᱩᱫᱤ ᱠᱚ ᱦᱤᱲᱤᱧᱟ, ᱢᱮᱱᱠᱷᱟᱱ ᱟᱢ ᱫᱚ ᱡᱚᱛᱚ ᱨᱚᱲ ᱟᱲᱟᱝ ᱠᱚ ᱡᱚᱛᱚ ᱦᱤᱲᱤᱧ ᱠᱮᱫ ᱛᱟᱵᱚᱱᱟ᱾ ᱚᱱᱟ ᱢᱟ ᱟᱫᱚᱜ ᱛᱟᱵᱚᱱᱟ, ᱟᱵᱚ ᱵᱚᱱ ᱟᱫᱚᱜ ᱚᱱᱠᱟ ᱠᱟᱛᱮ᱾ ᱟᱵᱚᱨᱮᱱ ᱵᱚᱸᱜᱟ ᱵᱩᱨᱩ ᱵᱷᱮᱜᱟᱨ ᱜᱮᱭᱟ ᱠᱚ᱾ ᱦᱳᱭ᱾ ᱟᱨ ᱦᱟᱱᱠᱩ ᱫᱮᱵᱽᱱᱟᱜᱚᱨᱤ, ᱨᱳᱢᱟᱱ ᱨᱮᱱ ᱠᱚ ᱵᱷᱮᱜᱟᱨ ᱜᱮᱭᱟ᱾ ᱚᱞᱪᱤᱠᱤ ᱨᱮᱱ ᱠᱚ ᱵᱷᱮᱜᱟᱨ ᱜᱮᱭᱟ᱾ ᱱᱩᱠᱩ ᱱᱚᱣᱟ ᱜᱮ ᱤᱧ ᱞᱟᱹᱭ ᱠᱷᱚᱡᱚᱜ ᱠᱟᱱᱟ, ᱡᱟᱦᱟᱸ ᱡᱩᱫᱤ ᱠᱚ ᱵᱤᱨᱳᱫᱷᱮᱫ ᱛᱟᱵᱚᱱᱟ ᱱᱚᱣᱟ ᱚᱞᱪᱤᱠᱤ ᱵᱟᱨᱮᱛᱮ, ᱱᱤᱭᱟᱹ ᱜᱮ ᱛᱮᱦᱮᱧᱟᱜ ᱯᱨᱳᱜᱨᱟᱢ ᱱᱚᱣᱟ ᱡᱟᱦᱟᱸ ᱵᱤᱦᱟᱨ, ᱵᱮᱝᱜᱚᱞ, ᱩᱲᱤᱥᱥᱟ, ᱟᱥᱟᱢ, ᱵᱟᱝᱞᱟᱫᱮᱥ ᱜᱚᱴᱟᱧ ᱫᱟᱬᱟᱱ ᱠᱟᱱᱟ᱾ ᱢᱮᱱᱠᱷᱟᱱ ᱟᱵᱚᱣᱟᱜ ᱵᱷᱟᱥᱟ ᱜᱮ ᱪᱮᱫᱟᱜ ᱥᱟᱱᱛᱟᱲ ᱛᱮ? ᱪᱮᱫᱟᱜ ᱥᱮ ᱟᱵᱚᱣᱟᱜ ᱵᱷᱟᱥᱟ ᱫᱚ ᱫᱤᱞᱞᱤ ᱨᱮ, ᱢᱟᱱᱮ ᱟᱵᱚᱣᱟᱜ ᱵᱷᱟᱥᱟ, ᱢᱟᱱᱮ ᱪᱷᱟᱹᱴᱭᱟᱹᱨ ᱦᱤᱞᱳᱜ ᱚᱱᱟ ᱵᱷᱟᱥᱟ ᱜᱮᱵᱚᱱ ᱨᱚᱲᱟ, ᱥᱟᱱᱛᱟᱲ ᱵᱷᱟᱥᱟ᱾ ᱥᱟᱱᱛᱟᱲ ᱵᱷᱟᱥᱟ ᱜᱮ᱾ ᱚᱞᱪᱤᱠᱤ᱾ ᱟᱨ ᱱᱤᱛᱚᱜ ᱠᱚ ᱢᱮᱛᱟ ᱵᱚᱱ ᱠᱟᱱᱟ, ᱱᱤᱛᱚᱜ ᱫᱚ ᱚᱱᱟ ᱵᱷᱟᱥᱟ ᱫᱚ ᱵᱟᱝ ᱠᱟᱱᱟ, ᱚᱱᱟ ᱫᱚ ᱟᱞᱚᱯᱮ ᱯᱟᱲᱦᱟᱜᱼᱟ᱾ ᱟᱫᱚ ᱛᱟᱦᱚᱞᱮ ᱟᱯᱮ ᱵᱟᱵᱚ ᱯᱟᱲᱦᱟᱜ ᱢᱮᱱᱠᱷᱟᱱ ᱟᱯᱮ ᱪᱮᱫᱟᱜ ᱥᱟᱱᱛᱟᱲ ᱛᱮᱯᱮ ᱵᱩᱡᱷᱟᱹᱣᱮᱫ ᱞᱮᱭᱟ? ᱟᱯᱮ ᱦᱤᱱᱫᱤ ᱛᱮᱜᱮ ᱢᱮᱛᱟ ᱞᱮᱯᱮ, ᱤᱝᱞᱤᱥ ᱛᱮ ᱢᱮᱛᱟ ᱞᱮᱯᱮ᱾ ᱥᱟᱱᱛᱟᱲ ᱛᱮᱜᱮ ᱯᱮ ᱢᱮᱛᱟ ᱞᱮ ᱠᱟᱱᱟ ᱢᱮᱱᱛᱮ ᱱᱚᱣᱟ ᱵᱷᱟᱥᱟ ᱫᱚ ᱟᱵᱚᱣᱟᱜ ᱵᱟᱝ ᱠᱟᱱᱟ᱾ ᱛᱚ ᱪᱮᱫᱟᱜ ᱯᱮ ᱨᱚᱲᱮᱫ ᱚᱱᱟ ᱵᱷᱟᱥᱟ? ᱟᱞᱮ ᱵᱷᱟᱥᱟ ᱫᱚ ᱪᱮᱫ? ᱟᱞᱮᱭᱟᱜ ᱵᱷᱟᱥᱟ, ᱟᱞᱮᱭᱟᱜ ᱨᱚᱲ, ᱟᱞᱮᱭᱟᱜ ᱟᱲᱟᱝ, ᱟᱞᱮᱭᱟᱜ ᱵᱷᱟᱥᱟ, ᱟᱞᱮᱭᱟᱜ ᱦᱟᱥᱟ᱾ ᱟᱨ ᱱᱚᱣᱟ ᱠᱷᱟᱹᱛᱤᱨ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱦᱚᱴᱚ ᱟᱠᱟᱫ ᱛᱟᱵᱚᱱᱟ, ᱩᱱᱤ ᱢᱤᱫᱴᱟᱝ ᱫᱩᱨᱱᱟᱢ ᱟᱹᱰᱤ ᱠᱟᱹᱴᱤᱡ ᱠᱷᱟᱨᱟᱯ ᱵᱩᱡᱷᱟᱹᱜ ᱠᱟᱱᱟ᱾ ᱥᱮ ᱜᱚᱢᱠᱮ, ᱪᱮᱫ ᱞᱮᱠᱟ ᱠᱷᱟᱨᱟᱯ? ᱟᱨ ᱱᱚᱣᱟ ᱞᱟᱹᱜᱤᱫ ᱛᱮᱫᱚ ᱜᱚᱴᱟ ᱫᱤᱥᱚᱢ ᱡᱟᱦᱟᱸ ᱞᱤᱧ ᱫᱟᱬᱟ ᱠᱮᱜᱼᱟ, ᱟᱹᱞᱤᱧ ᱢᱤᱫ ᱡᱟᱭᱜᱟ ᱨᱮ ᱫᱟᱬᱟ ᱠᱚᱫᱚ ᱵᱟᱝ ᱠᱟᱱᱟ᱾ ᱵᱤᱦᱟᱨ, ᱵᱮᱝᱜᱚᱞ, ᱩᱲᱤᱥᱥᱟ, ᱟᱥᱟᱢ, ᱱᱮᱯᱟᱞ, ᱵᱷᱩᱴᱟᱱ, ᱵᱟᱝᱞᱟᱫᱮᱥ, ᱫᱮᱥ ᱵᱤᱫᱮᱥ ᱞᱤᱧ ᱪᱟᱞᱟᱜ ᱠᱟᱱᱟ᱾ ᱡᱟᱦᱟᱸ ᱛᱤᱱᱟᱹᱜ ᱢᱚᱱᱛᱨᱤ ᱵᱟᱠᱚ ᱫᱟᱬᱟ ᱟᱠᱟᱫ, ᱚᱱᱟ ᱠᱷᱚᱱ ᱵᱟᱹᱲᱛᱤ ᱟᱹᱞᱤᱧ ᱫᱟᱬᱟ ᱟᱠᱟᱫᱟ᱾ ᱠᱟᱛᱷᱟ ᱢᱟ ᱵᱟᱨᱟᱵᱟᱨᱤᱜ ᱠᱟᱱ ᱛᱟᱵᱚᱱᱟ᱾ ᱵᱟᱨᱟᱵᱟᱨᱤᱜ ᱠᱟᱱᱟ, ᱢᱮᱱᱠᱷᱟᱱ ᱡᱚᱛᱚ ᱥᱟᱱᱛᱟᱲ ᱵᱷᱟᱥᱟ ᱛᱮᱠᱚ ᱨᱚᱲᱮᱫ᱾ ᱚᱱᱟᱜᱮ ᱢᱟᱭᱟ, ᱚᱱᱟᱜᱮ ᱨᱚᱲ, ᱚᱱᱟᱴᱟᱜ ᱡᱤᱱᱤᱥᱴᱟᱜ ᱜᱮ᱾ ᱟᱵᱚ ᱫᱚ ᱢᱤᱫᱴᱟᱝ ᱦᱩᱭᱱᱟ ᱢᱮᱱᱛᱮ ᱦᱟᱱᱮ ᱩᱱᱨᱮ ᱚᱞ ᱯᱟᱲᱦᱟᱣ ᱛᱷᱚᱲᱟ ᱜᱟᱱ ᱠᱚ ᱠᱚᱢᱡᱳᱨᱤᱭᱮᱱᱟ᱾ ᱪᱮᱫᱟᱜ ᱥᱮ ᱠᱚᱢᱡᱳᱨᱤ ᱫᱚ ᱪᱮᱫ ᱞᱮᱠᱟ, ᱚᱱᱟ ᱵᱷᱟᱥᱟ ᱟᱵᱚ ᱚᱞ ᱢᱟᱵᱚ ᱚᱞ ᱠᱮᱭᱟ ᱤᱝᱨᱮᱡᱽ ᱡᱟᱢᱟᱱᱟ ᱨᱮ, ᱢᱮᱱᱠᱷᱟᱱ ᱚᱱᱟ ᱵᱷᱟᱥᱟ ᱚᱰᱚᱠ ᱫᱚ ᱟᱹᱰᱤ ᱢᱩᱥᱠᱤᱞ ᱞᱟᱜᱟᱣ᱾ ᱟᱨ ᱱᱤᱛᱚᱜ ᱥᱟᱱᱛᱟᱲ ᱯᱟᱨᱜᱟᱱᱟ ᱨᱮᱱ ᱦᱚᱲ, ᱡᱟᱛᱮ ᱩᱱᱟᱹᱜ ᱥᱤᱠᱥᱤᱛ ᱦᱚᱲ, ᱥᱟᱱᱛᱟᱲ ᱯᱟᱨᱜᱟᱱᱟ, ᱩᱱᱠᱩ ᱪᱮᱫ ᱞᱮᱠᱟ ᱨᱮᱠᱚ ᱞᱟᱹᱭ ᱦᱚᱪᱚᱭᱮᱫ ᱛᱟᱵᱚᱱᱟ ᱢᱮᱱᱛᱮ ᱱᱚᱣᱟ ᱫᱚ ᱚᱞ ᱪᱤᱠᱤ ᱵᱷᱟᱥᱟ ᱫᱚ ᱟᱵᱚᱣᱟᱜ ᱫᱚ ᱵᱟᱝ, ᱱᱚᱣᱟ ᱫᱚ ᱵᱟᱵᱚ, ᱢᱮᱱᱠᱷᱟᱱ ᱱᱚᱣᱟ ᱫᱚ ᱵᱷᱩᱞ ᱠᱟᱱᱟ᱾ ᱟᱞᱮᱭᱟᱜ ᱵᱷᱟᱥᱟ, ᱟᱞᱮᱭᱟᱜ ᱵᱷᱟᱥᱟ, ᱟᱞᱮᱭᱟᱜ ᱥᱟᱱᱛᱟᱲ ᱵᱷᱟᱥᱟ᱾ ᱢᱤᱫᱴᱟᱝ ᱜᱤᱫᱽᱨᱟᱹ ᱠᱷᱚᱱ ᱞᱮ ᱡᱚᱱᱚᱢ ᱞᱮ, ᱜᱚᱜᱚ ᱞᱮ ᱞᱟᱹᱭ ᱟᱠᱟᱫ, ᱟᱭᱳ ᱞᱮ ᱞᱟᱹᱭ ᱟᱠᱟᱫ, ᱵᱟᱵᱟ ᱞᱮ ᱞᱟᱹᱭ ᱟᱠᱟᱫ, ᱫᱟᱜ ᱫᱚ ᱫᱟᱜ ᱜᱮᱞᱮ ᱞᱟᱹᱭ ᱟᱠᱟᱫᱼᱟ, ᱛᱚᱣᱟ ᱫᱚ ᱛᱚᱣᱟ ᱜᱮᱞᱮ ᱞᱟᱹᱭ ᱟᱠᱟᱫᱼᱟ᱾ ᱢᱮᱱᱠᱷᱟᱱ ᱵᱚᱭᱦᱟ ᱠᱚ, ᱡᱟᱦᱟᱸ ᱛᱤᱱᱟᱹᱜ ᱯᱮ ᱵᱤᱨᱳᱫᱷᱮᱫ ᱛᱟᱵᱚᱱᱟ, ᱚᱱᱟ ᱫᱚ ᱵᱷᱩᱞ ᱠᱟᱱ ᱛᱟᱯᱮᱭᱟ᱾ ᱟᱨ ᱟᱹᱞᱤᱧ ᱴᱷᱮᱱ ᱠᱷᱚᱱ ᱱᱤᱭᱟᱹ ᱜᱮ ᱥᱟᱨᱦᱟᱣ᱾ ᱛᱮᱦᱮᱧ ᱵᱟᱸᱠᱩᱲᱟ, ᱯᱩᱨᱩᱞᱤᱭᱟᱹ ᱡᱮᱞᱟ ᱞᱤᱧ ᱦᱮᱡ ᱟᱠᱟᱱ, ᱚᱸᱰᱮ ᱯᱨᱳᱜᱨᱟᱢ ᱨᱮ ᱧᱮᱞ ᱠᱚᱯᱮ ᱛᱤᱱᱟᱹᱜ ᱯᱟᱵᱽᱞᱤᱠ ᱠᱚ ᱦᱮᱡ ᱟᱠᱟᱱᱟ᱾ ᱦᱟᱱᱛᱮ ᱛᱷᱚᱲᱟ ᱜᱟᱱ ᱫᱮᱠᱷᱟᱣ ᱠᱚᱵᱮᱱ᱾ ᱦᱳᱭ, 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 ᱚᱱᱛᱮ ᱟᱹᱞᱤᱧ ᱫᱮᱠᱷᱟᱣ ᱠᱟᱱᱟ᱾ ᱟᱹᱞᱤᱧ ᱫᱮᱠᱷᱟᱣ ᱠᱚᱣᱟ, ᱦᱳᱭ᱾ ᱟᱨ ᱥᱟᱱᱛᱟᱲ ᱠᱚ ᱪᱮᱫ ᱵᱚᱱ ᱢᱮᱛᱟ ᱠᱚᱣᱟ ᱱᱤᱭᱟᱹ ᱥᱚᱢᱚᱭ ᱨᱮ ᱡᱩᱢᱤᱫᱚᱜ ᱵᱟᱨᱮᱛᱮ? ᱡᱩᱢᱤᱫᱚᱜ ᱵᱟᱨᱮᱛᱮ ᱡᱚᱛᱚ ᱟᱵᱚᱣᱟᱜ ᱵᱷᱟᱥᱟ ᱢᱟᱱᱮ ᱟᱵᱚᱣᱟᱜ ᱵᱷᱟᱥᱟ ᱠᱟᱱᱟ, ᱚᱞ ᱪᱤᱠᱤ ᱵᱷᱟᱥᱟ ᱟᱵᱚᱣᱟᱜ ᱵᱷᱟᱥᱟ ᱠᱟᱱᱟ, ᱡᱚᱛᱚ ᱦᱚᱲ ᱵᱚ ᱡᱩᱢᱤᱫᱚᱜ᱾ ᱦᱳᱭ᱾ ᱱᱤᱛᱚᱜ ᱡᱟᱹᱥᱛᱤ ᱵᱤᱦᱟᱨ, ᱵᱮᱝᱜᱚᱞ, ᱩᱲᱤᱥᱥᱟ, ᱟᱥᱟᱢ ᱨᱮ ᱚᱱᱠᱟ ᱠᱚ ᱡᱩᱢᱤᱫ ᱟᱠᱟᱱ ᱛᱟᱵᱚᱱᱟ᱾ ᱠᱷᱟᱹᱞᱤ ᱢᱤᱫᱴᱟᱝ ᱡᱟᱭᱜᱟ ᱨᱮ ᱯᱮᱭᱟ ᱯᱩᱱᱭᱟ ᱡᱮᱞᱟ ᱨᱮ ᱥᱟᱱᱛᱟᱲ ᱯᱟᱨᱜᱟᱱᱟ, ᱪᱮᱫᱟᱜ ᱵᱟᱠᱚ ᱡᱩᱢᱤᱫᱚᱜ ᱠᱟᱱ ᱛᱟᱵᱚᱱᱟ? ᱟᱹᱞᱤᱧ ᱦᱚᱸᱛᱚ ᱡᱷᱟᱲᱠᱷᱚᱸᱰ ᱨᱮᱱ ᱦᱚᱲ ᱠᱟᱱᱟᱞᱤᱧ, ᱱᱩᱭ ᱵᱟᱹᱵᱩ ᱠᱟᱱᱟᱭ ᱳᱭᱮᱥᱴ ᱵᱮᱝᱜᱚᱞ ᱨᱮᱱ, ᱟᱨᱚ ᱩᱲᱤᱥᱥᱟ ᱨᱮ ᱢᱮᱱᱟᱜ ᱠᱚᱣᱟ, ᱡᱚᱛᱚ ᱱᱚᱰᱮ ᱠᱚ ᱡᱩᱢᱤᱫᱚᱜ ᱠᱟᱱᱟ, ᱟᱯᱮ ᱫᱚ ᱵᱟᱠᱚ ᱡᱩᱢᱤᱫᱚᱜ ᱠᱟᱱᱟ᱾ ᱡᱷᱟᱲᱠᱷᱚᱸᱰ ᱯᱚᱱᱰᱤᱛ ᱨᱚᱜᱷᱩᱱᱟᱛᱷ ᱢᱩᱨᱢᱩ ᱫᱚ ᱮᱠᱞᱟ ᱫᱚ ᱵᱟᱭ ᱚᱞ ᱞᱮᱫᱼᱟ ᱡᱷᱟᱲᱠᱷᱚᱸᱰ ᱵᱟᱨᱮ ᱛᱮᱫᱚ, ᱩᱱᱤ ᱫᱚ ᱚᱞ ᱟᱠᱟᱫ ᱢᱮᱱᱠᱷᱟᱱ ᱡᱚᱛᱚ ᱞᱟᱹᱜᱤᱫ, ᱯᱩᱨᱟᱹ ᱣᱟᱨᱞᱰ ᱞᱟᱹᱜᱤᱫ ᱚᱞ ᱞᱮᱫᱼᱟ ᱚᱞ ᱪᱤᱠᱤ᱾ ᱢᱮᱱᱠᱷᱟᱱ ᱩᱱᱤᱭᱟᱜ ᱧᱩᱛᱩᱢ ᱫᱩᱨᱱᱟᱢ, ᱢᱟᱱᱮ ᱟᱹᱞᱤᱧ ᱥᱮᱫ ᱠᱷᱚᱱ ᱠᱷᱩᱵ ᱠᱷᱟᱨᱟᱯ ᱞᱤᱧ ᱵᱩᱡᱷᱟᱹᱣᱮᱫᱼᱟ᱾ ᱩᱱᱤᱭᱟᱜ ᱡᱟᱸᱜᱟ ᱥᱟᱭ ᱥᱟᱭ ᱢᱟᱱᱮ ᱡᱚᱦᱟᱨ, ᱟᱨ ᱡᱟᱦᱟᱸ ᱞᱮᱠᱟᱭ ᱛᱟᱲᱟᱢ ᱟᱠᱟᱫ ᱚᱱᱠᱟ ᱫᱟᱜ ᱟᱞᱚ ᱵᱚᱰᱮ ᱠᱚᱜ ᱢᱟ, ᱚᱱᱠᱟ ᱯᱷᱟᱹᱨᱭᱟᱹ ᱜᱮ ᱛᱟᱦᱮᱱ ᱛᱟᱭ ᱢᱟ᱾ ᱩᱱᱤ ᱴᱷᱮᱱ ᱠᱷᱚᱱ ᱱᱮᱦᱚᱨ ᱡᱚᱦᱟᱨ᱾ ᱜᱚᱢᱠᱮ, ᱛᱷᱚᱲᱟ ᱜᱟᱱ ᱥᱩᱫᱷᱨᱟᱹᱜ ᱛᱟᱵᱚᱱ ᱯᱮ ᱥᱟᱱᱛᱟᱲ ᱯᱟᱨᱜᱟᱱᱟ ᱨᱮ, ᱱᱚᱣᱟ ᱜᱮ ᱴᱷᱚᱯᱚᱝ ᱫᱚᱞᱤᱧ ᱞᱟᱹᱭᱟ᱾ ᱢᱟ ᱡᱚᱛᱚ ᱠᱚ ᱵᱟᱭ ᱵᱟᱭ ᱟᱨ ᱡᱚᱦᱟᱨ᱾ ᱫᱚᱦᱲᱟ ᱟᱨ ᱱᱚᱣᱟ ᱜᱮ ᱯᱮ ᱧᱮᱞ ᱛᱟᱹᱞᱤᱧ, ᱱᱚᱣᱟ ᱵᱷᱟᱥᱟ ᱜᱮᱞᱤᱧ ᱨᱚᱲᱟ᱾ ᱦᱳᱭ, ᱚᱱᱟ ᱜᱮ ᱢᱮᱛᱟ ᱠᱚᱢᱮ, ᱱᱟᱯᱟᱭ ᱰᱟᱦᱟᱨ ᱤᱭᱩᱴᱩᱵᱽ ᱪᱮᱱᱮᱞ ᱥᱟᱯᱳᱨᱴ ᱛᱟᱵᱚᱱ ᱯᱮ᱾ ᱦᱮᱸ, ᱚᱱᱟᱜᱮ ᱱᱟᱯᱟᱭ ᱰᱟᱦᱟᱨ ᱛᱟᱵᱚᱱ ᱚᱰᱚᱠ ᱛᱟᱵᱚᱱ ᱯᱮ, ᱛᱟᱠᱤ ᱟᱵᱚᱣᱟᱜ ᱥᱟᱱᱛᱟᱲ ᱵᱷᱟᱥᱟ ᱵᱚ ᱯᱟᱲᱦᱟᱣ ᱞᱮᱱᱠᱷᱟᱱ, ᱡᱩᱫᱤ ᱜᱩᱡᱽᱨᱟᱴ ᱨᱮ ᱜᱩᱡᱽᱨᱟᱴᱤ ᱵᱷᱟᱥᱟ, ᱱᱮᱯᱟᱞ ᱨᱮ ᱱᱮᱯᱟᱞᱤ ᱵᱷᱟᱥᱟ, ᱵᱷᱩᱴᱟᱱ ᱨᱮ ᱵᱷᱩᱴᱟᱱᱤ ᱵᱷᱟᱥᱟ, ᱟᱥᱟᱢ ᱨᱮ ᱟᱥᱟᱢᱤ ᱵᱷᱟᱥᱟ, ᱩᱲᱤᱥᱥᱟ ᱨᱮ ᱩᱲᱤᱭᱟ ᱵᱷᱟᱥᱟ, ᱵᱮᱝᱜᱚᱞ ᱨᱮ ᱵᱮᱝᱜᱚᱞᱤ ᱵᱷᱟᱥᱟ, ᱟᱨ ᱡᱟᱦᱟᱸ ᱱᱤᱭᱟᱹ ᱵᱷᱟᱥᱟ ᱢᱮᱱᱟᱜᱼᱟ, ᱚᱱᱟ ᱥᱟᱱᱛᱟᱲ ᱡᱟᱭᱜᱟ ᱨᱮ ᱟᱵᱚᱣᱟᱜ ᱵᱷᱟᱥᱟ ᱢᱮᱱᱟᱜᱼᱟ, ᱥᱟᱱᱛᱟᱲ ᱵᱷᱟᱥᱟ᱾ ᱛᱚ ᱱᱚᱣᱟ ᱵᱷᱟᱥᱟ ᱛᱮᱯᱮ ᱨᱚᱲᱮᱫᱼᱟ, ᱱᱚᱣᱟ ᱵᱷᱟᱥᱟ ᱵᱟᱯᱮ ᱠᱩᱥᱤᱭᱟᱜ ᱠᱟᱱᱟ ᱪᱮᱫ ᱞᱟᱹᱜᱤᱫ? ᱛᱮᱦᱮᱧ ᱫᱚ ᱤᱱᱟᱹᱜ ᱜᱮᱞᱤᱧ ᱞᱟᱹᱭᱟ, ᱫᱚᱦᱲᱟ ᱟᱪᱪᱷᱟ, ᱟᱪᱪᱷᱟ, ᱴᱷᱤᱠ ᱜᱮᱭᱟ᱾ ᱡᱟᱦᱟᱸ ᱢᱟ ᱫᱚᱦᱲᱟ ᱢᱟ ᱡᱚᱦᱟᱨ, ᱡᱚᱦᱟᱨ᱾ ᱡᱟᱦᱟᱸ ᱢᱟ ᱛᱷᱟᱢᱵᱱᱮᱞ ᱥᱮᱫ ᱞᱟᱹᱜᱤᱫ ᱱᱚᱰᱮ ᱠᱷᱚᱱ ᱯᱷᱳᱴᱳ ᱞᱤᱧ ᱫᱚᱦᱚᱭᱟ᱾ ᱡᱟᱦᱟᱸ ᱦᱩᱭ ᱠᱟᱱᱟ, ᱛᱚᱵᱮ ᱫᱚ ᱟᱹᱰᱤ ᱟᱹᱰᱤ ᱥᱟᱨᱦᱟᱣ᱾ ᱟᱪᱪᱷᱟ᱾ ᱛᱚ ᱥᱟᱱᱟᱢ ᱫᱤᱥᱚᱢ ᱨᱮᱱ ᱦᱚᱲ ᱠᱚ, ᱱᱚᱜᱼᱚᱭ ᱱᱚᱣᱟ ᱵᱷᱤᱰᱤᱭᱳ ᱯᱮ ᱧᱮᱞ ᱥᱟᱹᱛ ᱠᱮᱫ ᱛᱟᱵᱚᱱᱟ᱾ ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱫᱟ, ᱛᱟᱦᱚᱞᱮ ᱠᱷᱟᱱ ᱵᱷᱤᱰᱤᱭᱳ ᱨᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱤᱱᱟᱹᱠᱷᱟᱱ ᱟᱯᱮ ᱠᱚ ᱥᱟᱢᱟᱝ ᱨᱮ ᱟᱨᱚ ᱱᱚᱝᱠᱟᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱮ ᱱᱚᱝᱠᱟ ᱥᱮᱴᱮᱨ ᱦᱩᱭᱩᱜᱚᱜᱼᱟ᱾ ᱛᱚ ᱱᱚᱝᱠᱟ ᱜᱮ ᱥᱟᱯᱳᱨᱴ ᱮᱢ ᱵᱷᱮᱫ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱮ, ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱢᱟ ᱮᱱᱠᱷᱟᱱ ᱵᱟᱭ ᱵᱟᱭ᱾